ᱮ ᱡᱤᱥᱩ ᱫᱩᱞᱟᱹᱲ ᱡᱷᱟᱨᱱᱟ ᱛᱤᱧ, ᱠᱚᱭ ᱟᱸᱡᱚᱢ ᱛᱤᱧ ᱢᱮ᱾ ᱥᱚᱭᱛᱟᱱ ᱵᱟᱹᱲᱤᱡ ᱵᱤᱰᱟᱹᱣ ᱠᱚ ᱠᱷᱚᱱ ᱟᱢᱜᱮ ᱨᱩᱠᱷᱤᱭᱟᱹᱧ ᱢᱮ᱾ ᱮ ᱡᱤᱥᱩ ᱫᱩᱞᱟᱹᱲ ᱡᱷᱟᱨᱱᱟ ᱛᱤᱧ᱾ ᱫᱩᱞᱟᱹᱲ ᱨᱮᱭᱟᱜ ᱵᱟᱦᱟᱣᱟᱱ ᱛᱮ ᱟᱢᱤᱧ ᱥᱮᱵᱟᱣᱟᱢ᱾ ᱫᱩᱞᱟᱹᱲ ᱨᱮᱭᱟᱜ ᱵᱟᱦᱟᱣᱟᱱ ᱛᱮ ᱟᱢᱤᱧ ᱥᱮᱵᱟᱣᱟᱢ᱾ ᱠᱟᱛᱷᱟᱧ ᱨᱮᱵᱮᱫ ᱫᱚᱦᱚᱭ ᱛᱟᱢᱟ, ᱠᱟᱛᱷᱟᱧ ᱨᱮᱵᱮᱫ ᱫᱚᱦᱚᱭ ᱛᱟᱢᱟ ᱤᱧᱟᱹᱜ ᱢᱚᱱ ᱚᱱᱛᱚᱨᱮ, ᱤᱧᱟᱹᱜ ᱢᱚᱱ ᱚᱱᱛᱚᱨᱮ᱾ ᱮ ᱡᱤᱥᱩ ᱫᱩᱞᱟᱹᱲ ᱡᱷᱟᱨᱱᱟ ᱛᱤᱧ, ᱠᱚᱭ ᱟᱸᱡᱚᱢ ᱛᱤᱧ ᱢᱮ᱾ ᱥᱚᱭᱛᱟᱱᱟᱜ ᱵᱟᱹᱲᱤᱡ ᱵᱤᱰᱟᱹᱣ ᱠᱚ ᱠᱷᱚᱱ ᱟᱢᱜᱮ ᱨᱩᱠᱷᱤᱭᱟᱹᱧ ᱢᱮ᱾ ᱮ ᱡᱤᱥᱩ ᱫᱩᱞᱟᱹᱲ ᱡᱷᱟᱨᱱᱟ ᱛᱤᱧ᱾ ᱫᱮᱞᱟ ᱤᱧᱟᱹᱜ ᱢᱚᱱ ᱥᱤᱝᱦᱟᱥᱚᱱ ᱟᱹᱭᱫᱟᱹᱨᱤᱧ ᱢᱮ ᱟᱢ᱾ ᱫᱮᱞᱟ ᱤᱧᱟᱹᱜ ᱢᱚᱱ ᱥᱤᱝᱦᱟᱥᱚᱱ ᱟᱹᱭᱫᱟᱹᱨᱤᱧ ᱢᱮ ᱟᱢ᱾ ᱦᱚᱲᱢᱚ ᱡᱤᱣᱤ ᱥᱩᱭᱛᱟᱱᱟᱜ ᱵᱟᱹᱲᱤᱡ ᱵᱤᱰᱟᱹᱣ ᱠᱚ ᱠᱷᱚᱱ ᱟᱢᱜᱮ ᱨᱩᱠᱷᱤᱭᱟᱹᱧ ᱢᱮ᱾ ᱮ ᱡᱤᱥᱩ ᱫᱩᱞᱟᱹᱲ ᱡᱷᱟᱨᱱᱟ ᱛᱤᱧ᱾ ᱫᱷᱟᱹᱨᱛᱤ ᱡᱤᱭᱚᱱ ᱨᱮ ᱫᱩᱞᱟᱹᱲ ᱡᱤᱥᱩ, ᱟᱢᱜᱮ ᱟᱹᱭᱩᱨᱤᱧ ᱢᱮ᱾ ᱫᱷᱟᱹᱨᱛᱤ ᱡᱤᱭᱚᱱ ᱨᱮ ᱫᱩᱞᱟᱹᱲ ᱡᱤᱥᱩ, ᱟᱢᱜᱮ ᱟᱹᱭᱩᱨᱤᱧ ᱢᱮ᱾ ᱡᱮᱢᱚᱱ ᱥᱤᱧ ᱟᱨ ᱧᱤᱫᱟᱹ ᱮᱠᱮᱱ, ᱡᱮᱢᱚᱱ ᱥᱤᱧ ᱟᱨ ᱧᱤᱫᱟᱹ ᱮᱠᱮᱱ ᱟᱢᱤᱧ ᱫᱤᱥᱟᱹ ᱢᱮ, ᱟᱢᱤᱧ ᱫᱤᱥᱟᱹ ᱢᱮ᱾ ᱮ ᱡᱤᱥᱩ ᱫᱩᱞᱟᱹᱲ ᱡᱷᱟᱨᱱᱟ ᱛᱤᱧ, ᱠᱚᱭ ᱟᱸᱡᱚᱢ ᱛᱤᱧ ᱢᱮ᱾ ᱥᱩᱭᱛᱟᱱᱟᱜ ᱵᱟᱹᱲᱤᱡ ᱵᱤᱰᱟᱹᱣ ᱠᱚ ᱠᱷᱚᱱ ᱟᱢᱜᱮ ᱨᱩᱠᱷᱤᱭᱟᱹᱧ ᱢᱮ᱾ ᱮ ᱡᱤᱥᱩ ᱫᱩᱞᱟᱹᱲ ᱡᱷᱟᱨᱱᱟ ᱛᱤᱧ᱾ ᱡᱚᱛᱚ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ᱾ ᱟᱯᱮ ᱥᱟᱱᱟᱢ ᱦᱚᱲ ᱛᱤᱱᱟᱹᱜ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮᱯᱮ ᱡᱚᱲᱟᱣ ᱟᱠᱟᱱ, ᱱᱚᱣᱟ ᱵᱷᱟᱨᱚᱛ ᱫᱤᱥᱚᱢ ᱠᱷᱚᱡ ᱥᱮ ᱱᱮᱯᱟᱞ ᱥᱮ ᱵᱟᱝᱞᱟᱫᱮᱥ, ᱵᱟᱝᱞᱟ ᱫᱤᱥᱚᱢ ᱠᱷᱚᱡ, ᱟᱯᱮ ᱥᱟᱱᱟᱢ ᱦᱚᱲᱤᱧ ᱟᱛᱟᱝ ᱫᱟᱨᱟᱢᱮᱫ ᱯᱮᱭᱟᱹᱧ᱾ ᱟᱫᱚ ᱢᱟᱲᱟᱝ ᱨᱮᱵᱚᱱ ᱠᱚᱭ ᱡᱚᱝᱟ, ᱤᱱᱟᱹ ᱠᱟᱛᱮ ᱤᱥᱚᱨᱟᱜ ᱠᱟᱛᱷᱟ ᱠᱷᱚᱡ ᱵᱚᱱ ᱧᱮᱞᱟ᱾ ᱟᱫᱚ ᱫᱮᱞᱟ ᱵᱚᱱ ᱠᱚᱭ ᱠᱟᱜ ᱞᱮᱜᱮ᱾ ᱥᱟᱱᱟᱢ ᱫᱟᱲᱮᱭᱟᱱ ᱪᱚᱴ ᱥᱮᱨᱢᱟ ᱨᱮ ᱢᱮᱱᱟᱢ ᱡᱤᱣᱮᱫ ᱤᱥᱚᱨ ᱵᱟᱵᱟ, ᱜᱩᱱᱢᱟᱱ ᱡᱚᱦᱟᱨ ᱥᱟᱨᱦᱟᱣ ᱟᱢ ᱞᱮ ᱮᱢᱟᱢ ᱠᱟᱱᱟ᱾ ᱮᱱᱛᱮ ᱟᱢ ᱫᱚ ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ, ᱟᱨ ᱟᱞᱮᱭᱟᱜ ᱡᱤᱭᱚᱱ ᱨᱮᱱ ᱟᱢ ᱫᱚ ᱯᱨᱚᱵᱷᱩ ᱫᱟᱲᱮ ᱮᱢᱚᱭ ᱟᱨ ᱟᱞᱮᱭᱟᱜ ᱡᱤᱭᱚᱱ ᱵᱟᱵᱟᱧᱪᱟᱣᱤᱡ ᱤᱥᱥᱚᱨ ᱟᱢ ᱠᱟᱱ ᱜᱮᱭᱟᱢ᱾ ᱯᱨᱚᱵᱷᱩ, ᱟᱢ ᱫᱚ ᱟᱞᱮ ᱢᱟᱱᱣᱟ ᱠᱚ ᱱᱚᱝᱠᱟᱢ ᱫᱩᱞᱟᱹᱲ ᱠᱮᱫ ᱞᱮᱭᱟ ᱡᱮ ᱯᱨᱚᱵᱷᱩ, ᱚᱱᱟ ᱥᱮᱨᱢᱟ ᱥᱩᱠᱷᱮᱢ ᱵᱟᱹᱜᱤᱭᱟᱫᱟ ᱟᱨ ᱱᱚᱣᱟ ᱫᱷᱟᱹᱨᱛᱤ ᱛᱮᱢ ᱦᱮᱡ ᱮᱱᱟ᱾ ᱯᱨᱚᱵᱷᱩ ᱡᱤ, ᱱᱤᱛᱚᱜ ᱚᱠᱟ ᱠᱚ ᱠᱟᱛᱷᱟ ᱱᱤᱛᱚᱜ ᱞᱮ ᱪᱮᱫ ᱞᱟᱹᱜᱤᱫ, ᱟᱸᱡᱚᱢ ᱞᱟᱹᱜᱤᱫ, ᱫᱮ ᱚᱱᱟ ᱵᱷᱚᱨᱟᱜ ᱢᱮ ᱟᱨ ᱚᱱᱟ ᱠᱚ ᱠᱟᱛᱷᱟ ᱦᱚᱛᱮ ᱛᱮ ᱟᱞᱮ ᱡᱤᱣᱤ ᱨᱮ, ᱚᱱᱛᱚᱨ ᱨᱮ ᱡᱮᱢᱚᱱ ᱟᱨᱦᱚᱸ ᱯᱨᱚᱵᱷᱩ ᱯᱩᱥᱴᱟᱹᱣ ᱛᱮ ᱱᱚᱣᱟ ᱞᱮ ᱵᱟᱰᱟᱭ ᱫᱟᱲᱮᱭᱟᱜ, ᱪᱮᱫ ᱞᱮᱠᱟᱛᱮ ᱟᱢ ᱫᱚ ᱟᱞᱮ ᱠᱚ ᱞᱟᱹᱜᱤᱫ ᱥᱟᱱᱟᱢᱟᱜ ᱠᱟᱛᱷᱟ ᱱᱚᱣᱟ ᱵᱟᱭᱵᱮᱞ ᱨᱮᱢ ᱥᱚᱫᱚᱨ ᱠᱟᱫᱟ᱾ ᱜᱚᱲᱚ ᱟᱞᱮ ᱢᱮ ᱯᱨᱚᱵᱷᱩ, ᱟᱹᱭᱩᱨ ᱞᱮ ᱢᱮ᱾ ᱵᱟᱹᱲᱛᱤ ᱪᱮᱫ ᱞᱮ ᱠᱚᱭᱟ ᱯᱨᱚᱵᱷᱩ, ᱱᱤᱭᱟᱹ ᱦᱩᱰᱤᱧ ᱱᱮᱦᱚᱨ ᱠᱚᱭ ᱡᱚᱝ ᱡᱤᱥᱩ ᱢᱟᱹᱥᱤ ᱧᱩᱛᱩᱢ ᱛᱮᱧ ᱠᱚᱭᱮᱜ ᱠᱟᱱᱟ᱾ ᱟᱢᱮᱱ᱾ ᱟᱫᱚ ᱛᱤᱦᱤᱧ ᱚᱠᱟᱴᱟᱜ ᱵᱚᱦᱚᱜ ᱠᱟᱛᱷᱟ ᱠᱟᱱᱟ, ᱚᱠᱟ ᱞᱟᱹᱜᱤᱫ ᱛᱮ ᱤᱥᱚᱨᱟᱜ ᱠᱟᱛᱷᱟ ᱟᱯᱮ ᱠᱚ ᱥᱟᱶᱛᱮ ᱦᱟᱹᱴᱤᱧ ᱥᱟᱱᱟᱭᱤᱫᱤᱧ ᱠᱟᱱᱟ, ᱚᱱᱟ ᱫᱚ ᱦᱩᱭᱩᱜ ᱠᱟᱱᱟ ᱡᱤᱣᱮᱫ ᱵᱤᱨᱤᱫᱚᱜ ᱠᱷᱚᱱ ᱢᱤᱥᱚᱱ ᱦᱟᱹᱵᱤᱡ᱾ ᱡᱤᱣᱮᱫ ᱵᱤᱨᱤᱫᱚᱜ ᱠᱷᱚᱱ ᱢᱤᱥᱚᱱ ᱦᱟᱹᱵᱤᱡ᱾ ᱛᱷᱚᱲᱟ ᱫᱤᱱ ᱞᱟᱦᱟ ᱜᱮ, ᱢᱤᱫ ᱢᱟᱹᱦᱱᱟᱹ ᱜᱟᱱ ᱦᱩᱭᱩᱜ ᱠᱟᱱᱟ ᱯᱟᱥᱮᱡ, ᱟᱵᱚ ᱵᱚᱱ ᱢᱟᱱᱟᱣ ᱠᱮᱫᱟ ᱜᱩᱰ ᱯᱷᱨᱟᱭᱰᱮ, ᱟᱨ ᱤᱱᱟᱹ ᱛᱟᱭᱚᱢ ᱯᱨᱚᱵᱷᱩ ᱡᱤᱥᱩ ᱢᱟᱹᱥᱤᱭᱟᱜ ᱡᱤᱣᱮᱫ ᱵᱤᱨᱤᱫᱚᱜ ᱵᱚᱱ ᱫᱤᱥᱟᱹ ᱠᱮᱫᱟ᱾ ᱟᱨ ᱛᱤᱨᱮ ᱯᱨᱚᱵᱷᱩ ᱡᱤᱥᱩ ᱢᱟᱹᱥᱤ ᱡᱤᱣᱮᱫ ᱵᱮᱨᱮᱫ ᱮᱱᱟᱭ, ᱤᱱᱟᱹ ᱛᱟᱭᱚᱢ ᱪᱮᱫ ᱞᱮᱠᱟᱛᱮ ᱢᱩᱪᱟᱹᱫ ᱨᱮ ᱟᱡᱨᱮᱱ ᱪᱮᱞᱟ ᱠᱚ ᱥᱟᱶᱛᱮ ᱯᱨᱚᱵᱷᱩ ᱡᱤᱥᱩ ᱢᱟᱹᱥᱤ ᱟᱭᱟᱜ ᱥᱚᱢᱚᱭᱮ ᱵᱤᱛᱟᱹᱣ ᱠᱮᱫᱟ, ᱪᱮᱫ ᱠᱚ ᱠᱟᱹᱢᱤ ᱠᱚ ᱡᱤᱢᱟᱹᱣᱟᱜ ᱠᱚᱣᱟ, ᱚᱱᱟ ᱵᱟᱵᱚᱛ ᱨᱮ ᱛᱷᱚᱲᱟ ᱜᱟᱱ ᱵᱚᱱ ᱧᱮᱞᱟ᱾ ᱟᱫᱚ ᱚᱱᱟ ᱞᱟᱹᱜᱤᱫ ᱛᱮ ᱟᱯᱮ ᱠᱚ ᱛᱟᱞᱟᱨᱮ ᱱᱚᱣᱟ ᱵᱟᱵᱚᱛ ᱨᱮᱵᱚᱱ ᱟᱸᱡᱚᱢᱟ ᱥᱮ ᱤᱧ ᱞᱟᱹᱭ ᱛᱟᱵᱚᱱᱟ᱾ ᱞᱩᱠ ᱚᱞ ᱠᱟᱫ ᱵᱷᱟᱜᱮ ᱥᱚᱢᱵᱟᱫ, ᱚᱱᱟ ᱨᱮᱭᱟᱜ 24 ᱦᱟᱹᱴᱤᱧ ᱨᱮᱱᱟᱜ 46 ᱠᱟᱹᱞᱤ ᱠᱷᱚᱱ 53 ᱠᱟᱹᱞᱤ ᱦᱟᱹᱵᱤᱡ ᱤᱧ ᱯᱟᱲᱦᱟᱣᱮᱫ ᱠᱟᱱᱟ᱾ ᱱᱚᱰᱮ ᱱᱚᱝᱠᱟ ᱚᱞ ᱠᱟᱱᱟ, ᱚᱞ ᱢᱮᱱᱟᱜᱼᱟ, ᱢᱟᱹᱥᱤ ᱫᱚ ᱫᱩᱠ ᱡᱚᱡᱚᱢ ᱦᱩᱭᱩᱜ ᱛᱟᱭᱟ ᱟᱨ ᱯᱮ ᱫᱤᱱ ᱦᱤᱞᱳᱜ ᱨᱮ ᱜᱚᱡ ᱠᱚ ᱠᱷᱚᱱᱮ ᱡᱤᱣᱮᱫ ᱵᱤᱨᱤᱫᱚᱜᱼᱟ᱾ ᱟᱨᱦᱚᱸ ᱚᱞ ᱢᱮᱱᱟᱜᱼᱟ, ᱡᱮᱨᱩᱥᱟᱞᱮᱢ ᱠᱷᱚᱱ ᱮᱦᱚᱵ ᱠᱟᱛᱮ ᱥᱟᱱᱟᱢ ᱡᱟᱹᱛ ᱠᱚ ᱴᱷᱮᱱ ᱠᱟᱹᱭ ᱤᱠᱟᱹᱜ ᱞᱟᱹᱜᱤᱫ ᱢᱚᱱ ᱟᱹᱪᱩᱨ ᱯᱨᱚᱪᱟᱨᱚᱜᱼᱟ᱾ ᱟᱯᱮ ᱜᱮ ᱱᱚᱣᱟ ᱥᱟᱱᱟᱢᱟᱜ ᱠᱚ ᱨᱮᱭᱟᱝ ᱜᱩᱦᱟ ᱫᱚ᱾ ᱧᱮᱞ ᱯᱮ, ᱤᱧ ᱨᱮᱱ ᱵᱟᱵᱟ ᱚᱠᱟᱴᱟᱜ ᱮᱢᱚᱜ ᱨᱮᱭᱟᱜ ᱮ ᱜᱚᱜ ᱟᱠᱟᱫ, ᱚᱱᱟᱧ ᱠᱩᱞ ᱟᱯᱮᱭᱟ᱾ ᱥᱮᱨᱢᱟ ᱠᱷᱚᱱ ᱫᱟᱲᱮ ᱟᱹᱣᱨᱤ ᱯᱮ ᱧᱟᱢ ᱦᱟᱹᱵᱤᱡ ᱟᱯᱮ ᱫᱚ ᱱᱚᱣᱟ ᱱᱟᱜᱽᱨᱟᱦᱟ ᱨᱮᱜᱮ ᱛᱟᱦᱮᱸ ᱦᱟᱛᱟᱲᱚᱜ ᱯᱮ᱾ ᱡᱤᱥᱩ ᱫᱚ ᱟᱡ ᱨᱮᱱ ᱪᱮᱞᱟ ᱠᱚ ᱥᱟᱶᱛᱮ ᱵᱮᱛᱷᱟᱱᱤᱭᱟ ᱦᱟᱹᱵᱤᱡ ᱮ ᱪᱟᱞᱟᱣ ᱮᱱᱟ ᱟᱨ ᱚᱸᱰᱮ ᱩᱱᱤ ᱫᱚ ᱟᱭᱟᱜ ᱛᱤ ᱛᱤᱭᱟᱹᱨ ᱠᱟᱛᱮ ᱩᱱᱠᱩ ᱮ ᱵᱷᱚᱨ ᱟᱫ ᱠᱚᱣᱟ᱾ ᱟᱨ ᱮ ᱵᱷᱚᱨ ᱟᱠᱚ ᱠᱟᱱ ᱛᱩᱞᱩᱡ ᱜᱮ ᱩᱱᱠᱩ ᱮ ᱵᱟᱹᱜᱤᱭᱟᱫ ᱠᱚᱣᱟ ᱟᱨ ᱥᱮᱨᱢᱟ ᱛᱮᱭᱮ ᱨᱟᱠᱟᱵ ᱤᱫᱤ ᱚᱪᱚᱭᱮᱱᱟ᱾ ᱩᱱᱨᱮ ᱩᱱᱠᱩ ᱫᱚ ᱩᱱᱤ ᱠᱚ ᱥᱮᱵᱟ ᱟᱫᱮᱭᱟ ᱟᱨ ᱟᱹᱰᱤ ᱨᱟᱹᱥᱠᱟᱹ ᱥᱟᱞᱟᱜ ᱡᱮᱨᱩᱥᱟᱞᱮᱢ ᱛᱮᱠᱚ ᱨᱩᱣᱟᱹᱲ ᱥᱮᱱ ᱮᱱᱟ᱾ ᱟᱨ ᱡᱟᱣᱜᱮ ᱢᱩᱱᱫᱤᱞ ᱨᱮ ᱦᱮᱡ ᱠᱟᱛᱮ ᱤᱥᱥᱚᱨ ᱠᱚ ᱥᱟᱨᱦᱟᱣ ᱤᱫᱤ ᱠᱟᱱ ᱛᱟᱦᱮᱸ ᱠᱟᱱᱟ᱾ ᱛᱤᱨᱮ ᱱᱚᱣᱟᱧ ᱯᱟᱲᱦᱟᱣᱟ, ᱟᱫᱚ ᱱᱚᱝᱠᱟ ᱟᱴᱠᱟᱨᱚᱜᱼᱟ ᱡᱮ ᱪᱮᱫ ᱞᱮᱠᱟ ᱛᱤᱦᱤᱧ ᱮᱠᱟᱞᱛᱮ ᱥᱮᱨᱢᱟ ᱵᱚᱱ ᱧᱮᱞ ᱫᱟᱲᱮᱭᱟᱜ ᱠᱟᱱᱟ, ᱴᱷᱤᱠ ᱚᱱᱠᱟ ᱫᱷᱟᱨᱟ ᱜᱮ ᱡᱤᱥᱩ ᱢᱟᱹᱥᱤ ᱦᱚᱸ ᱪᱮᱞᱟ ᱠᱚ ᱥᱟᱶᱛᱮ ᱜᱟᱞᱢᱟᱨᱟᱣ ᱚᱠᱛᱮ ᱨᱮᱜᱮ ᱥᱮᱨᱢᱟ ᱛᱮᱭ ᱨᱟᱠᱟᱵ ᱮᱱᱟ᱾ ᱟᱨ ᱢᱤᱫ ᱨᱚᱠᱚᱢ ᱛᱮ ᱱᱚᱝᱠᱟ ᱵᱩᱡᱷᱟᱹᱜ ᱠᱟᱱᱟ, ᱢᱤᱫᱴᱮᱡ ᱟᱹᱰᱤ ᱢᱚᱡᱽ ᱯᱷᱤᱞᱢ ᱞᱮᱠᱟ ᱯᱟᱥᱮᱡ ᱩᱱᱠᱩ ᱫᱚ ᱟᱠᱚᱣᱟᱜ ᱢᱮᱫ ᱛᱮ ᱞᱟᱭᱤᱵᱷ ᱚᱱᱟ ᱡᱤᱱᱤᱥ ᱠᱚ ᱧᱮᱞ ᱠᱮᱫᱟ᱾ ᱞᱩᱠ ᱚᱞ ᱠᱟᱫ ᱵᱷᱟᱜᱮ ᱥᱚᱢᱵᱟᱫ, ᱚᱱᱟ ᱨᱮᱭᱟᱜ 24 ᱦᱟᱹᱴᱤᱧ ᱨᱮᱭᱟᱜ ᱱᱚᱣᱟ ᱦᱤᱥᱟᱹ, ᱱᱚᱣᱟ ᱡᱟᱭᱜᱟ, ᱯᱨᱚᱵᱷᱩ ᱡᱤᱥᱩ ᱢᱟᱹᱥᱤ ᱵᱟᱵᱚᱛ ᱨᱮ ᱩᱱᱤ ᱪᱮᱫ ᱞᱮᱠᱟᱛᱮ ᱡᱤᱣᱤᱫ ᱵᱮᱨᱮᱫ ᱮᱱᱟ ᱟᱨ ᱡᱤᱣᱤᱫ ᱵᱮᱨᱮᱫᱚᱜ ᱛᱟᱭᱚᱢ ᱚᱠᱟᱴᱟᱜ ᱢᱩᱪᱟᱹᱫ ᱨᱮ, ᱚᱠᱟᱴᱟᱜ ᱵᱚᱱ ᱢᱮᱱ ᱫᱟᱲᱮᱭᱟᱜᱼᱟ ᱯᱷᱟᱭᱱᱟᱞ ᱤᱱᱥᱴᱨᱟᱠᱥᱚᱱ, ᱚᱠᱟᱴᱟᱜ ᱥᱟᱱᱟᱢ ᱠᱷᱚᱡ ᱢᱩᱪᱟᱹᱫ ᱨᱮ ᱚᱠᱟᱴᱟᱜ ᱥᱚᱞᱦᱟ, ᱚᱠᱟᱴᱟᱜ ᱟᱫᱮᱥ ᱮᱢᱟᱣᱟᱫ ᱠᱚᱣᱟ, ᱚᱱᱟ ᱵᱟᱵᱚᱛ ᱨᱮᱵᱚᱱ ᱧᱮᱞ ᱮᱫᱟ᱾ ᱱᱚᱰᱮ ᱱᱚᱣᱟ ᱵᱟᱰᱟᱭ ᱧᱟᱢᱚᱜ ᱠᱟᱱᱟ ᱡᱮ ᱱᱚᱣᱟ ᱫᱚ ᱢᱤᱫᱴᱮᱡ ᱮᱠᱮᱱ ᱩᱱᱠᱩ ᱠᱚ ᱵᱤᱫᱟᱹᱜ ᱠᱟᱱ, ᱮᱠᱮᱱ ᱵᱤᱫᱟᱹᱜ ᱠᱟᱱ ᱢᱚᱛᱚᱡ ᱨᱮᱭᱟᱜ ᱡᱤᱱᱤᱥ ᱫᱚ ᱵᱟᱝ ᱠᱟᱱᱟ᱾ ᱵᱤᱪᱠᱚᱢ ᱱᱚᱰᱮ ᱱᱚᱝᱠᱟ ᱵᱩᱡᱷᱟᱹᱜ ᱠᱟᱱᱟ, ᱯᱨᱚᱵᱷᱩ ᱡᱤᱥᱩ ᱢᱟᱹᱥᱤ ᱫᱚ ᱩᱱᱠᱩ ᱢᱤᱫᱴᱮᱡ ᱠᱟᱹᱢᱤᱭᱮ ᱡᱤᱢᱟᱹᱣ ᱠᱚ ᱠᱟᱱᱟ᱾ ᱢᱮᱛᱟᱜ ᱢᱮ, ᱢᱤᱫᱴᱮᱡ ᱢᱤᱥᱚᱱ ᱨᱮᱭᱟᱜ ᱵᱤᱜᱤᱱᱤᱝ ᱦᱩᱭᱩᱜ ᱠᱟᱱᱟ, ᱢᱤᱫᱴᱮᱡ ᱢᱤᱥᱚᱱ ᱨᱮᱭᱟᱜ ᱮᱛᱚᱦᱚᱵ ᱛᱮ ᱦᱩᱭᱩᱜᱚᱜ ᱠᱟᱱᱟ᱾ ᱱᱚᱰᱮ ᱟᱵᱚ ᱛᱤᱨᱮ ᱵᱷᱟᱜᱮ ᱥᱚᱢᱵᱟᱫ ᱵᱚᱱ ᱯᱟᱲᱦᱟᱣ ᱫᱟ, ᱱᱚᱣᱟ ᱵᱷᱟᱜᱮ ᱥᱚᱢᱵᱟᱫ ᱨᱮᱭᱟᱜ ᱚᱠᱟᱴᱟᱜ ᱥᱟᱨ ᱠᱟᱱᱟ, ᱵᱷᱟᱜᱮ ᱥᱚᱢᱵᱟᱫ ᱨᱮᱭᱟᱜ ᱚᱠᱟᱴᱟᱜ ᱱᱤᱪᱚᱲ ᱛᱮᱫ ᱠᱟᱱᱟ, ᱡᱮ ᱠᱟᱹᱞᱤᱥᱤᱭᱟ ᱨᱮᱭᱟᱜ ᱚᱠᱟᱴᱟᱜ ᱮᱠᱛᱤᱭᱟᱹᱨᱤ ᱠᱟᱱᱟ, ᱡᱤᱢᱢᱮᱫᱟᱨᱤ ᱠᱟᱱᱟ, ᱟᱨ ᱵᱤᱥᱣᱟᱹᱥᱤ ᱠᱚ ᱞᱟᱹᱜᱤᱫ ᱚᱠᱟᱴᱟᱜ ᱡᱤᱭᱚᱱ ᱦᱩᱭᱩᱜ ᱡᱟᱹᱨᱩᱲ ᱠᱟᱱᱟ, ᱚᱱᱟ ᱢᱤᱫᱴᱮᱡ ᱠᱟᱱᱟᱭ᱾ ᱯᱨᱚᱵᱷᱩ ᱡᱤᱥᱩ ᱢᱟᱹᱥᱤ ᱵᱤᱥᱣᱟᱹᱥᱤ ᱠᱚᱣᱟᱜ ᱡᱤᱭᱚᱱ ᱴᱷᱤᱠᱮᱫ ᱠᱟᱱᱟ, ᱩᱱᱠᱩ ᱫᱚ ᱪᱮᱫ ᱞᱮᱠᱟᱛᱮ ᱪᱟᱞᱟᱜ ᱦᱩᱭᱩᱜ ᱛᱟᱠᱚᱣᱟ᱾ ᱟᱫᱚ ᱫᱮᱞᱟ, ᱛᱷᱚᱲᱟ ᱛᱷᱚᱲᱟ ᱠᱟᱛᱮ ᱵᱚᱱ ᱵᱩᱡᱷᱟᱹᱣ ᱞᱟᱹᱜᱤᱫ ᱵᱚᱱ ᱠᱩᱨᱩᱢᱩᱴᱩᱭᱟ᱾ ᱯᱟᱹᱦᱤᱞ ᱯᱨᱚᱛᱷᱚᱢ ᱡᱤᱱᱤᱥ ᱚᱠᱟᱴᱟᱜ ᱵᱚᱱ ᱵᱟᱲᱟᱭ ᱧᱟᱢ ᱫᱟ, ᱡᱮ ᱢᱟᱹᱥᱤᱭᱟᱜ ᱚᱠᱟᱴᱟᱜ ᱫᱩᱠ ᱢᱮᱱᱟᱜᱼᱟ ᱟᱨ ᱚᱱᱟᱭᱟᱜ ᱡᱤᱣᱮᱫ ᱵᱤᱨᱤᱫᱚᱜ ᱨᱮᱭᱟᱜ ᱠᱟᱱᱟ, ᱚᱱᱟ ᱵᱟᱵᱚᱛ ᱨᱮ ᱵᱚᱱ ᱵᱟᱲᱟᱭ ᱧᱟᱢ ᱫᱟ ᱡᱮ ᱚᱱᱟ ᱫᱚ ᱤᱥᱥᱚᱨᱟᱜ ᱯᱚᱱᱛᱷᱟ ᱛᱟᱦᱮᱸ ᱠᱟᱱᱟ᱾ ᱱᱚᱰᱮ 46 ᱠᱟᱹᱞᱤ ᱨᱮ ᱚᱞ ᱠᱟᱱᱟ, ᱚᱞ ᱢᱮᱱᱟᱜᱼᱟ, ᱢᱟᱹᱥᱤ ᱫᱚ ᱫᱩᱠ ᱡᱚᱡᱚᱢ ᱦᱩᱭᱩᱜ ᱛᱟᱭᱟ ᱟᱨ ᱯᱮ ᱫᱤᱱ ᱦᱤᱞᱳᱜ ᱨᱮ ᱜᱚᱡ ᱠᱚ ᱠᱷᱚᱱᱮ ᱡᱤᱣᱮᱫ ᱵᱮᱨᱮᱫᱚᱜᱼᱟ᱾ ᱯᱨᱚᱵᱷᱩ ᱡᱤᱥᱩ ᱢᱟᱹᱥᱤ ᱫᱩᱠᱷᱮ ᱥᱟᱦᱟᱣᱟ ᱟᱨ ᱯᱮ ᱫᱤᱱ ᱦᱤᱞᱳᱜ ᱨᱮ ᱜᱚᱡ ᱠᱚ ᱠᱷᱚᱱᱮ ᱡᱤᱣᱮᱫ ᱵᱤᱨᱤᱫᱚᱜ ᱠᱟᱱᱟᱭ, ᱚᱱᱟ ᱫᱚ ᱟᱹᱰᱤ ᱛᱮᱫ ᱜᱮ ᱟᱹᱰᱤ ᱡᱟᱹᱨᱩᱲ ᱦᱩᱭᱩᱜ ᱡᱟᱹᱨᱩᱲ ᱛᱟᱦᱮᱸ ᱠᱟᱱᱟ᱾ ᱯᱨᱚᱵᱷᱩ ᱡᱤᱥᱩ ᱢᱟᱹᱥᱤᱭᱟᱜ ᱠᱨᱩᱥ ᱨᱮ ᱜᱩᱡᱩᱜ ᱟᱨ ᱡᱤᱣᱮᱫ ᱵᱤᱨᱤᱫ ᱫᱚ, ᱱᱚᱣᱟ ᱨᱮᱭᱟᱜ ᱜᱷᱚᱴᱱᱟ ᱫᱚ ᱢᱤᱫᱴᱮᱡ ᱟᱪᱠᱟ ᱜᱮ ᱦᱩᱭ ᱠᱟᱱ ᱚᱱᱠᱟ ᱠᱟᱛᱷᱟ ᱫᱚ ᱵᱟᱝ ᱠᱟᱱᱟ᱾ ᱵᱤᱪᱠᱚᱢ ᱱᱚᱣᱟ ᱫᱚ ᱞᱟᱦᱟ ᱠᱷᱚᱡ ᱤᱥᱥᱚᱨ ᱫᱚ ᱴᱷᱤᱠ ᱠᱟᱜ ᱛᱟᱦᱮᱱᱟᱭ᱾ ᱡᱮᱥᱟᱭᱟ ᱱᱟᱵᱤ ᱨᱮᱭᱟᱜ 53 ᱦᱟᱹᱴᱤᱧ ᱨᱮᱱᱟᱜ 5 ᱠᱟᱹᱞᱤ ᱨᱮ ᱛᱤᱨᱮᱵᱚᱱ ᱯᱟᱲᱦᱟᱣ ᱞᱮᱠᱷᱟᱡ, ᱚᱸᱰᱮ ᱵᱚᱱ ᱵᱟᱰᱟᱭ ᱧᱟᱢ ᱫᱟ, ᱟᱵᱚᱣᱟᱜ ᱠᱟᱹᱭ ᱜᱩᱱᱟᱹᱜ ᱛᱮᱜᱮ ᱩᱱᱤ ᱫᱚᱭ ᱜᱷᱟᱞ ᱩᱪᱩ ᱞᱮᱱᱟ᱾ ᱠᱚᱨᱤᱱᱛᱷ ᱠᱚ ᱞᱟᱹᱜᱤᱫ ᱯᱟᱹᱦᱤᱞ ᱪᱤᱴᱷᱤ ᱨᱮᱱᱟᱜ 15 ᱦᱟᱹᱴᱤᱧ ᱨᱮᱱᱟᱜ 3 ᱟᱨ 4 ᱠᱟᱹᱞᱤ ᱨᱮ ᱱᱚᱝᱠᱟᱭ ᱢᱮᱱ ᱮᱫᱟ, ᱢᱟᱹᱥᱤ ᱫᱚ ᱪᱮᱫ ᱪᱤᱠᱟᱹᱭᱮᱱᱟᱭ? ᱢᱟᱹᱥᱤ ᱫᱚ ᱟᱵᱚᱣᱟᱜ ᱠᱟᱹᱭ ᱜᱩᱱᱟᱹᱜ ᱛᱮᱭᱮ ᱜᱚᱡ ᱞᱮᱱᱟ, ᱟᱨᱮ ᱯᱮ ᱢᱟᱦᱟ ᱦᱤᱞᱳᱜ ᱨᱮ ᱜᱚᱡ ᱠᱚ ᱠᱷᱚᱱᱮ ᱡᱤᱣᱮᱫ ᱵᱮᱨᱮᱫ ᱚᱪᱚᱭᱮᱱᱟ᱾ ᱱᱚᱣᱟ ᱠᱚ ᱠᱟᱛᱷᱟ ᱚᱠᱟᱴᱟᱜ ᱵᱚᱱ ᱯᱟᱲᱦᱟᱣ ᱧᱟᱢ ᱮᱫᱟ, ᱚᱱᱟᱛᱮ ᱵᱟᱰᱟᱭᱚᱜ ᱠᱟᱱᱟ, ᱱᱚᱣᱟ ᱨᱮᱭᱟᱜ ᱢᱟᱱᱮ ᱱᱚᱣᱟ ᱠᱟᱱ ᱜᱮᱭᱟ, ᱟᱵᱚᱣᱟᱜ ᱚᱠᱟᱴᱟᱜ ᱵᱟᱧᱪᱟᱣ ᱠᱟᱱᱟ, ᱚᱱᱟ ᱵᱟᱧᱪᱟᱣ ᱫᱚ ᱯᱩᱨᱟᱹ ᱜᱮᱛᱟ ᱵᱚᱱᱟ᱾ ᱟᱨ ᱚᱱᱟ ᱫᱚ ᱟᱹᱰᱤ ᱠᱷᱟᱹᱴᱤ ᱛᱮᱜᱮ ᱵᱟᱧᱪᱟᱣ ᱦᱩᱭᱩᱜᱼᱟ, ᱚᱱᱟ ᱡᱤᱱᱤᱥ ᱱᱚᱰᱮ ᱵᱚᱱ ᱵᱟᱰᱟᱭ ᱧᱟᱢ ᱫᱟᱲᱮᱭᱟᱜᱼᱟ᱾ ᱟᱫᱚ ᱟᱵᱚᱣᱟᱜ ᱡᱤᱭᱚᱱ ᱨᱮ ᱡᱟᱦᱟᱸ ᱛᱤᱨᱮ ᱟᱵᱚᱣᱟᱜ ᱡᱤᱭᱚᱱ ᱨᱮ ᱡᱟᱦᱟᱱᱟᱜ ᱢᱩᱥᱠᱤᱞᱟᱜ ᱠᱚ ᱵᱚᱱ ᱧᱮᱞ ᱞᱮᱠᱷᱟᱡ, ᱩᱱ ᱡᱚᱠᱷᱮᱡ ᱟᱹᱰᱤ ᱡᱟᱹᱨᱩᱲ ᱜᱮᱭᱟ ᱤᱥᱥᱚᱨ ᱨᱮ ᱵᱷᱚᱨᱥᱟ ᱦᱩᱭᱩᱜ ᱛᱟᱵᱚᱱᱟ᱾ ᱤᱥᱥᱚᱨᱟᱜ ᱚᱠᱟᱴᱟᱜ ᱯᱚᱱᱛᱷᱟ ᱠᱟᱱ, ᱚᱱᱟ ᱫᱚ ᱡᱟᱣᱜᱮ ᱠᱟᱹᱢᱤ ᱵᱷᱮᱫ ᱨᱮᱜᱮ ᱛᱟᱦᱮᱱ ᱠᱟᱱᱟ᱾ ᱟᱨ ᱟᱵᱚᱣᱟᱜ ᱡᱤᱭᱚᱱ ᱨᱮ ᱚᱱᱟ ᱯᱚᱱᱛᱷᱟ ᱯᱩᱨᱟᱹᱜ ᱠᱟᱱᱟ᱾ ᱡᱟᱦᱟᱸ ᱛᱤᱨᱮ ᱡᱟᱦᱟᱸ ᱞᱮᱠᱟᱱᱟᱜ ᱫᱤᱜᱫᱷᱟᱹ ᱡᱩᱫᱤ ᱢᱚᱱᱮ ᱨᱮ ᱨᱟᱠᱟᱵᱚᱜ ᱠᱷᱟᱱ, ᱛᱚᱵᱮ ᱫᱚ ᱡᱟᱹᱨᱩᱲ ᱛᱮᱫ ᱜᱮ ᱚᱱᱟ ᱠᱨᱩᱥ ᱥᱮᱫ ᱵᱮᱸᱜᱮᱫ ᱫᱚ ᱟᱹᱰᱤ ᱡᱟᱹᱨᱩᱲ ᱜᱮᱭᱟ᱾ ᱟᱨ ᱤᱱᱟᱹ ᱛᱟᱭᱚᱢ ᱚᱱᱟ ᱠᱚᱵᱚᱨ ᱚᱠᱟᱴᱟᱜ ᱫᱚ ᱮᱠᱮᱱᱟᱜ ᱦᱩᱭᱱᱟ, ᱠᱷᱟᱹᱞᱤ ᱜᱮ ᱛᱟᱦᱮᱸᱭᱮᱱᱟ, ᱚᱱᱟ ᱠᱚᱵᱚᱨ ᱫᱤᱥᱟᱹ ᱦᱚᱸ ᱟᱹᱰᱤ ᱡᱟᱹᱨᱩᱲ ᱜᱮᱭᱟ᱾ ᱫᱚᱥᱟᱨᱟᱜ ᱡᱤᱱᱤᱥ ᱚᱠᱟᱴᱟᱜ 47 ᱠᱟᱹᱞᱤ ᱨᱮᱵᱚᱱ ᱯᱟᱲᱦᱟᱣ ᱧᱟᱢ ᱮᱫᱟ, ᱟᱨ ᱚᱱᱟ ᱫᱚ ᱦᱩᱭᱩᱜ ᱠᱟᱱᱟ ᱠᱟᱥᱛᱟᱣ ᱟᱨ ᱠᱟᱹᱭ ᱨᱮᱭᱟᱜ ᱤᱠᱟᱹ ᱨᱮᱭᱟᱜ ᱥᱟᱸᱫᱮᱥ᱾ ᱱᱚᱰᱮ ᱢᱮᱱᱮᱫ ᱠᱟᱱᱟ, ᱟᱨᱦᱚᱸ ᱚᱞ ᱢᱮᱱᱟᱜᱼᱟ, ᱡᱮᱨᱩᱥᱟᱞᱮᱢ ᱠᱷᱚᱱ ᱮᱦᱚᱵ ᱠᱟᱛᱮ ᱥᱟᱱᱟᱢ ᱡᱟᱹᱛ ᱠᱚ ᱴᱷᱮᱱ ᱠᱟᱹᱭ ᱤᱠᱟᱹᱜ ᱞᱟᱹᱜᱤᱫ ᱢᱚᱱ ᱟᱹᱪᱩᱨ ᱯᱨᱚᱪᱟᱨᱚᱜᱼᱟ᱾ ᱚᱠᱟ ᱴᱷᱮᱡ ᱠᱷᱚᱡ ᱮᱦᱚᱵᱚᱜᱼᱟ? ᱡᱮᱨᱩᱥᱟᱞᱮᱢ ᱠᱷᱚᱡ ᱮᱦᱚᱵᱚᱜᱼᱟ᱾ ᱟᱨ ᱥᱟᱱᱟᱢ ᱡᱟᱹᱛ ᱴᱷᱮᱱ ᱢᱚᱱᱮ ᱟᱹᱪᱩᱨ ᱨᱮᱭᱟᱜ ᱯᱨᱚᱪᱟᱨᱚᱜᱼᱟ᱾ ᱱᱚᱰᱮ ᱱᱚᱣᱟ ᱵᱚᱱ ᱟᱸᱡᱚᱢ ᱧᱟᱢ ᱮᱫᱟ, ᱵᱷᱟᱹᱜᱤ ᱥᱚᱢᱵᱟᱫ ᱨᱮᱭᱟᱜ ᱥᱟᱱᱟᱢ ᱠᱷᱚᱡ ᱡᱟᱹᱨᱩᱲ ᱥᱟᱸᱫᱮᱥ ᱫᱚ ᱪᱮᱫ ᱛᱟᱦᱮᱸ ᱠᱟᱱᱟ? ᱵᱟᱨᱭᱟ ᱡᱤᱱᱤᱥ ᱦᱮᱱᱟᱜᱼᱟ᱾ ᱯᱟᱹᱦᱤᱞ ᱫᱚ ᱢᱚᱱᱮ ᱟᱹᱪᱩᱨ, ᱟᱨ ᱫᱚᱥᱟᱨᱟᱜ ᱫᱚ ᱠᱟᱹᱭ ᱤᱠᱟᱹ, ᱤᱠᱟᱹᱜ ᱨᱮᱭᱟᱜ ᱥᱟᱸᱫᱮᱥ᱾ ᱟᱨ ᱱᱚᱣᱟ ᱥᱟᱸᱫᱮᱥ ᱫᱚ ᱡᱟᱦᱟᱱ ᱮᱠᱮᱱ ᱢᱤᱫᱴᱮᱡ ᱡᱟᱭᱜᱟ, ᱢᱤᱫᱴᱮᱡ ᱡᱟᱹᱛ ᱨᱮᱱ ᱦᱚᱲ ᱠᱚ ᱞᱟᱹᱜᱤᱫ ᱫᱚ ᱵᱟᱝ, ᱥᱮ ᱢᱤᱫᱴᱮᱡ ᱫᱤᱥᱚᱢ ᱨᱮ ᱞᱟᱹᱜᱤᱫ ᱫᱚ ᱵᱟᱝ, ᱜᱚᱴᱟ ᱫᱷᱟᱹᱨᱛᱤ ᱨᱮᱱ ᱦᱚᱲ ᱠᱚ ᱞᱟᱹᱜᱤᱫ ᱱᱚᱣᱟ ᱥᱟᱸᱫᱮᱥ ᱫᱚ ᱥᱮᱴᱮᱨᱚᱜ ᱟᱹᱰᱤ ᱡᱟᱹᱨᱩᱲ ᱠᱟᱱᱟ᱾ ᱟᱯᱚᱥ ᱠᱟᱹᱢᱤ ᱨᱮᱭᱟᱜ 2 ᱦᱟᱹᱴᱤᱧ ᱨᱮᱱᱟᱜ 38 ᱠᱟᱹᱞᱤ ᱨᱮ ᱵᱚᱱ ᱯᱟᱲᱦᱟᱣ ᱞᱮᱠᱷᱟᱱ ᱱᱚᱰᱮ ᱵᱟᱰᱟᱭ ᱧᱟᱢᱚᱜ ᱠᱟᱱᱟ, ᱠᱟᱹᱭ ᱠᱷᱚᱱ ᱢᱚᱱ ᱟᱹᱪᱩᱨ ᱛᱟᱯᱮ ᱟᱨ ᱡᱤᱥᱩ ᱢᱟᱹᱥᱤ ᱧᱩᱛᱩᱢ ᱛᱮ ᱵᱟᱯᱛᱤᱥᱚᱜ ᱯᱮ᱾ ᱢᱟᱛᱷᱟᱭ ᱚᱞ ᱠᱟᱫ ᱵᱷᱟᱜᱮ ᱥᱚᱢᱵᱟᱫ 28 ᱦᱟᱹᱴᱤᱧ ᱨᱮᱱᱟᱜ 19 ᱠᱟᱹᱞᱤ ᱨᱮ ᱚᱞ ᱟᱠᱟᱱᱟ, ᱥᱟᱱᱟᱢ ᱡᱟᱹᱛ ᱨᱮᱱ ᱦᱚᱲ ᱠᱚ ᱴᱷᱮᱱ ᱪᱟᱞᱟᱜ ᱯᱮ ᱟᱨ ᱤᱧ ᱨᱮᱱ ᱪᱮᱞᱟ ᱦᱩᱭ ᱚᱪᱚ ᱠᱚᱯᱮ᱾ ᱢᱮᱱ ᱨᱮᱭᱟᱜ ᱢᱟᱱᱮ ᱫᱚ ᱱᱤᱭᱟᱹ ᱜᱮ ᱡᱮ ᱱᱚᱣᱟ ᱫᱚ ᱡᱤᱥᱩ ᱢᱟᱹᱥᱤᱭᱟᱜ ᱦᱩᱠᱩᱢ ᱛᱟᱦᱮᱸ ᱠᱟᱱᱟ ᱡᱮ ᱥᱟᱱᱟᱢ ᱡᱟᱹᱛ ᱨᱮᱱ ᱦᱚᱲ ᱠᱚ ᱴᱷᱮᱡ ᱱᱚᱣᱟ ᱢᱚᱱᱮ ᱟᱹᱪᱩᱨ ᱟᱨ ᱠᱟᱹᱭ ᱤᱠᱟᱹ ᱨᱮᱭᱟᱜ ᱠᱷᱚᱵᱚᱨ ᱫᱚ ᱡᱮᱢᱚᱱ ᱥᱮᱴᱮᱨᱚᱜ᱾ ᱟᱫᱚ ᱟᱵᱚᱣᱟᱜ ᱡᱤᱭᱚᱱ ᱨᱮ ᱢᱤᱫᱴᱮᱡ ᱵᱚᱱ ᱠᱩᱞᱤ ᱡᱚᱝᱟ, ᱪᱮᱫ ᱟᱵᱚ ᱫᱚ ᱥᱟᱹᱨᱤ ᱥᱟᱹᱨᱤ ᱢᱚᱱᱮ ᱵᱚᱱ ᱟᱹᱪᱩᱨ ᱠᱟᱜ ᱛᱟᱵᱚᱱᱟ? ᱥᱮ ᱮᱠᱮᱱ ᱢᱤᱫᱴᱮᱡ ᱫᱷᱚᱨᱚᱢ ᱡᱤᱭᱚᱱ ᱨᱮᱵᱚᱱ ᱥᱮᱞᱮᱫ ᱠᱟᱱᱟ, ᱟᱹᱨᱤᱪᱟᱹᱞᱤ ᱢᱮᱱᱟᱜ ᱛᱟᱵᱚᱱᱟ, ᱜᱤᱨᱡᱟᱹ ᱠᱚᱵᱚᱱ ᱪᱟᱞᱟᱜ ᱠᱟᱱᱟ, ᱢᱮᱱᱠᱷᱟᱱ ᱪᱮᱫ ᱥᱟᱹᱨᱤ ᱥᱟᱹᱨᱤ ᱢᱚᱱᱮ ᱵᱚᱱ ᱟᱹᱪᱩᱨ ᱠᱟᱜ ᱜᱮᱭᱟ? ᱠᱟᱹᱭ ᱠᱷᱚᱱ, ᱵᱟᱹᱲᱤᱡ ᱦᱮᱣᱟ ᱠᱷᱚᱱ ᱥᱟᱹᱨᱤ ᱥᱟᱹᱨᱤ ᱢᱚᱱᱮ ᱵᱚᱱ ᱟᱹᱪᱩᱨ ᱠᱟᱜ ᱜᱮᱭᱟ? ᱟᱵᱚᱣᱟᱜ ᱜᱷᱟᱨᱚᱸᱡᱽ, ᱟᱵᱚᱣᱟᱜ ᱟᱹᱛᱩ, ᱟᱵᱚᱣᱟᱜ ᱥᱚᱢᱟᱡᱽ ᱟᱨ ᱚᱠᱟ ᱠᱚᱨᱮ ᱯᱮᱲᱟ ᱦᱚᱲ ᱠᱚ ᱢᱮᱱᱟᱜ ᱠᱚᱣᱟ, ᱫᱮᱞᱟ ᱵᱷᱟᱹᱜᱤ ᱥᱚᱢᱵᱟᱫ ᱵᱚᱱ ᱦᱟᱹᱴᱤᱧ ᱠᱚᱣᱟ᱾ ᱛᱮᱥᱟᱨᱟᱜ ᱡᱤᱱᱤᱥ ᱚᱠᱟᱴᱟᱜ 48 ᱠᱟᱹᱞᱤ ᱨᱮᱵᱚᱱ ᱯᱟᱲᱦᱟᱣ ᱧᱟᱢ ᱮᱫᱟ, ᱟᱨ ᱚᱱᱟ ᱫᱚ ᱠᱟᱱᱟ ᱢᱤᱫᱴᱮᱡ ᱦᱚᱦᱚ ᱵᱟᱵᱚᱛ ᱨᱮ ᱢᱮᱱᱫᱟᱭ᱾ ᱜᱚᱦᱟ ᱵᱮᱱᱟᱜ ᱞᱟᱹᱜᱤᱫ ᱛᱮ ᱦᱚᱦᱚ ᱦᱚᱪᱚ ᱠᱟᱱᱟ ᱵᱚᱱ᱾ ᱱᱚᱰᱮ ᱢᱮᱱᱫᱟᱭ, ᱟᱯᱮ ᱜᱮ ᱱᱚᱣᱟ ᱥᱟᱱᱟᱢᱟᱜ ᱠᱚ ᱨᱮᱭᱟᱝ ᱜᱚᱦᱟ ᱫᱚ᱾ ᱜᱚᱦᱟ ᱨᱮᱭᱟᱜ ᱢᱟᱱᱮ ᱫᱚ ᱪᱮᱫ ᱠᱟᱱᱟ? ᱜᱚᱦᱟ ᱨᱮᱭᱟᱜ ᱢᱟᱱᱮ ᱫᱚ ᱠᱟᱱᱟ ᱡᱮ ᱚᱠᱟᱴᱟᱜ ᱫᱚᱢ ᱧᱮᱞ ᱟᱠᱟᱫᱟ, ᱚᱠᱟᱴᱟᱜ ᱫᱚᱢ ᱟᱴᱠᱟᱨ ᱠᱟᱫᱟ, ᱟᱨ ᱚᱠᱟᱴᱟᱜ ᱫᱚ ᱥᱟᱹᱨᱤ ᱥᱟᱹᱨᱤ ᱟᱢᱮᱢ ᱟᱴᱠᱟᱨ ᱠᱟᱜ, ᱚᱱᱟ ᱦᱚᱲ ᱠᱚᱢ ᱞᱟᱹᱭ ᱠᱚᱣᱟ, ᱱᱚᱝᱠᱟᱧ ᱵᱩᱡᱷᱟᱹᱣ ᱧᱟᱢ ᱠᱮᱫᱟ, ᱱᱚᱝᱠᱟᱧ ᱟᱴᱠᱟᱨ ᱠᱮᱫᱟ᱾ ᱱᱚᱣᱟ ᱞᱟᱹᱜᱤᱫ ᱛᱮ ᱮᱠᱮᱱ ᱢᱤᱥᱚᱱᱟᱨᱤ ᱥᱮ ᱮᱠᱮᱱ ᱚᱠᱚᱭ ᱯᱟᱥᱴᱚᱨ ᱠᱚ ᱠᱟᱱᱟ ᱠᱚ, ᱮᱠᱮᱱ ᱤᱵᱷᱮᱱᱡᱮᱞᱤᱥᱴ ᱠᱚ ᱠᱟᱱᱟ ᱠᱚ, ᱮᱠᱮᱱ ᱩᱱᱠᱩᱣᱟᱜ ᱠᱟᱹᱢᱤ ᱵᱟᱝ ᱠᱟᱱᱟ, ᱥᱮ ᱚᱠᱚᱭ ᱢᱤᱥᱚᱱ ᱞᱤᱰᱟᱨ ᱠᱚ ᱠᱟᱱᱟ ᱠᱚ, ᱮᱠᱮᱱ ᱩᱱᱠᱩ ᱞᱟᱹᱜᱤᱫ ᱫᱚ ᱵᱟᱝ ᱠᱟᱱᱟ᱾ ᱵᱤᱪᱠᱚᱢ ᱢᱤᱢᱤᱫ ᱩᱱᱤ ᱨᱮᱠᱚ ᱯᱟᱹᱛᱭᱟᱹᱜ ᱠᱟᱱ ᱥᱟᱱᱟᱢ ᱵᱤᱥᱣᱟᱹᱥᱤ ᱠᱚᱣᱟᱜ ᱱᱚᱣᱟ ᱠᱟᱹᱢᱤ ᱠᱟᱱᱟ ᱡᱮ ᱩᱱᱠᱩ ᱫᱚ ᱜᱚᱦᱟ ᱵᱮᱱᱟᱜ ᱞᱟᱹᱜᱤᱫ ᱛᱮᱠᱚ ᱜᱚᱣᱟ ᱵᱮᱱᱟᱜ ᱞᱟᱹᱜᱤᱫ ᱛᱮᱜᱮ ᱦᱚᱦᱚ ᱦᱚᱪᱚ ᱠᱟᱱᱟ ᱠᱚ᱾ ᱚᱱᱟ ᱤᱭᱟᱹᱛᱮ ᱵᱟᱧᱪᱟᱣ ᱠᱚ ᱧᱟᱢ ᱟᱠᱟᱫᱟ᱾ ᱟᱯᱚᱥ ᱠᱟᱹᱢᱤ ᱚᱱᱟ ᱨᱮᱭᱟᱜ ᱯᱟᱹᱦᱤᱞ ᱦᱟᱹᱴᱤᱧ ᱨᱮᱱᱟᱜ 8 ᱠᱟᱹᱞᱤ ᱨᱮ ᱦᱚᱸ ᱚᱱᱠᱟ ᱜᱮ ᱚᱞ ᱠᱟᱱᱟ᱾ ᱥᱟᱱᱟᱢᱟᱜ ᱫᱚ ᱵᱟᱹᱧ ᱯᱟᱲᱦᱟᱣ ᱫᱟ, ᱢᱩᱪᱟᱹᱫ ᱨᱮ ᱢᱮᱱᱫᱟᱭ, "ᱤᱧ ᱨᱮᱱ ᱜᱚᱣᱟ ᱠᱚᱯᱮ ᱦᱩᱭᱩᱜᱼᱟ᱾" ᱟᱫᱚ ᱫᱮᱞᱟ, ᱟᱯᱱᱟᱨᱟᱜ ᱜᱚᱣᱟ ᱵᱚᱱ ᱦᱟᱹᱴᱤᱧ ᱠᱚᱣᱟ᱾ ᱪᱮᱫ ᱞᱮᱠᱟᱛᱮ ᱤᱥᱥᱚᱨ ᱫᱚ ᱟᱢᱟᱜ ᱡᱤᱭᱚᱱᱮ ᱵᱚᱫᱚᱞ ᱠᱟᱜ ᱛᱟᱢᱟ? ᱤᱧᱟᱹᱜ ᱡᱤᱭᱚᱱ ᱤᱥᱥᱚᱨ ᱫᱚ ᱪᱮᱫ ᱞᱮᱠᱟᱛᱮ ᱵᱚᱫᱚᱞ ᱠᱟᱜ ᱛᱤᱧᱟᱹ? ᱚᱠᱟ ᱠᱚ ᱡᱤᱱᱤᱥ ᱦᱮᱱᱟᱜ, ᱚᱠᱟᱴᱟᱜ ᱫᱚ ᱢᱟᱨᱮ ᱡᱤᱭᱚᱱ ᱨᱮ ᱛᱟᱦᱮᱸ ᱠᱟᱱᱟ, ᱡᱤᱥᱩ ᱵᱟᱹᱧ ᱵᱟᱰᱟᱭ ᱠᱟᱫᱮ ᱛᱟᱦᱮᱱᱟ, ᱩᱱ ᱡᱚᱠᱷᱮᱡ ᱠᱟᱹᱭ ᱨᱮᱭᱟᱜ ᱜᱩᱞᱟᱢ ᱤᱧ ᱛᱟᱦᱮᱸ ᱠᱟᱱᱟ, ᱩᱱ ᱚᱠᱛᱮ ᱨᱮ ᱚᱠᱟ ᱠᱚ ᱡᱤᱱᱤᱥ ᱛᱟᱦᱮᱸ ᱠᱟᱱᱟ, ᱟᱨ ᱱᱤᱛᱚᱜ ᱚᱱᱟ ᱠᱚ ᱡᱤᱱᱤᱥ ᱫᱚ ᱪᱮᱫ ᱞᱮᱠᱟᱛᱮ ᱤᱥᱥᱚᱨᱮ ᱵᱚᱫᱚᱞ ᱠᱮᱫ ᱛᱤᱧᱟᱹ, ᱚᱱᱟ ᱞᱟᱹᱭ ᱦᱩᱭᱩᱜ ᱛᱤᱧᱟᱹ᱾ ᱡᱤᱥᱩ ᱢᱟᱹᱥᱤᱭᱟᱜ ᱜᱩᱡᱩᱜ ᱛᱮ, ᱩᱱᱤᱭᱟᱜ ᱡᱤᱣᱤᱫ ᱵᱤᱨᱤᱫᱚᱜ ᱛᱮ ᱚᱠᱟᱴᱟᱜ ᱵᱟᱫᱞᱟᱣ, ᱚᱠᱟᱴᱟᱜ ᱵᱚᱫᱚᱞᱟᱱᱟᱜ ᱡᱤᱱᱤᱥ ᱦᱩᱭ ᱠᱟᱱᱟ, ᱚᱱᱟ ᱵᱟᱵᱚᱛ ᱨᱮ ᱞᱟᱹᱞᱟᱹᱭ ᱟᱹᱰᱤ ᱡᱟᱹᱨᱩᱲ ᱜᱮᱭᱟ᱾ ᱡᱟᱦᱟᱱ ᱡᱟᱹᱨᱩᱲ ᱵᱟᱝ ᱠᱟᱱᱟ ᱟᱹᱰᱤ ᱞᱟᱹᱴᱩ ᱥᱟᱵᱷᱟ ᱨᱮ ᱵᱚᱱ ᱯᱨᱚᱪᱟᱨ, ᱢᱮᱱᱠᱷᱟᱱ ᱟᱵᱚᱣᱟᱜ ᱜᱷᱟᱨᱚᱸᱡᱽ ᱠᱚᱨᱮ, ᱠᱟᱹᱴᱤᱡ ᱠᱟᱹᱴᱤᱡ ᱡᱟᱭᱜᱟ ᱨᱮ, ᱯᱟᱥᱮᱡ ᱠᱟᱹᱴᱤᱡ ᱠᱟᱹᱴᱤᱡ ᱚᱲᱟᱜ ᱨᱮ, ᱯᱟᱥᱮᱡ ᱯᱩᱱ ᱦᱚᱲ ᱥᱟᱢᱟᱝ ᱨᱮ, ᱯᱟᱥᱮᱡ 10 ᱡᱚᱱᱟ ᱦᱚᱲ ᱠᱚ ᱥᱟᱢᱟᱝ ᱨᱮ, ᱯᱟᱥᱮᱡ ᱢᱤᱫ ᱦᱚᱲ ᱴᱷᱮᱱ, ᱯᱟᱥᱮᱡ ᱟᱯᱱᱟᱨ ᱨᱮ ᱡᱟᱦᱟᱸᱭ ᱯᱮᱲᱟ ᱦᱚᱲ ᱠᱚ ᱠᱟᱱᱟ, ᱩᱱᱠᱩ ᱴᱷᱮᱱ ᱡᱤᱥᱩ ᱪᱮᱫ ᱮ ᱵᱚᱫᱚᱞ ᱟᱠᱟᱫ ᱛᱤᱧᱟᱹ, ᱚᱱᱟ ᱵᱟᱵᱚᱛ ᱨᱮ ᱞᱟᱹᱭ ᱦᱩᱭᱩᱜ ᱛᱤᱧᱟᱹ᱾ ᱟᱨ ᱚᱱᱟ ᱮᱦᱚᱵ ᱦᱩᱭᱩᱜᱼᱟ᱾ ᱯᱩᱱᱟᱜ ᱡᱤᱱᱤᱥ ᱚᱠᱟᱴᱟᱜ ᱱᱚᱰᱮ ᱵᱚᱱ ᱯᱟᱲᱦᱟᱣ ᱧᱟᱢ ᱮᱫᱟ, ᱚᱱᱟ ᱫᱚ ᱥᱚᱱᱚᱛ ᱡᱤᱣᱤ ᱨᱮᱭᱟᱜ ᱜᱚᱜ ᱟᱜ ᱠᱟᱛᱷᱟ ᱩᱱᱤᱭ ᱮᱢ ᱟᱠᱟᱫ ᱵᱚᱱᱟ᱾ ᱟᱵᱚ ᱫᱚ ᱢᱤᱫᱴᱮᱡ ᱯᱨᱚᱢᱤᱥ ᱵᱚᱱ ᱧᱟᱢ ᱟᱠᱟᱫᱟ᱾ ᱱᱚᱰᱮ ᱢᱮᱱᱮᱫ ᱠᱟᱱᱟ, "ᱤᱧ ᱨᱮᱱ ᱵᱟᱵᱟ ᱚᱠᱟᱴᱟᱜ ᱮᱢᱚᱜ ᱨᱮᱭᱟᱜ ᱮ ᱜᱚᱜ ᱟᱠᱟᱫ, ᱚᱱᱟᱧ ᱠᱩᱞ ᱟᱯᱮᱭᱟ᱾" ᱜᱚᱲᱚᱭ, ᱢᱤᱥᱚᱱ, ᱚᱱᱟ ᱫᱚ ᱵᱤᱱ ᱫᱟᱲᱮ ᱛᱮᱫᱚ ᱢᱩᱥᱠᱤᱞ ᱜᱮᱭᱟ᱾ ᱥᱚᱱᱚᱛ ᱡᱤᱣᱤ ᱫᱚ ᱫᱤᱞ ᱮ ᱮᱢ ᱫᱟᱲᱮᱭᱟᱵᱚᱱᱟ, ᱵᱩᱫᱽᱫᱷᱤ ᱮᱢ ᱫᱟᱲᱮᱭᱟᱵᱚᱱᱟ ᱟᱨ ᱫᱟᱲᱮ ᱮᱢ ᱫᱟᱲᱮᱭᱟᱵᱚᱱᱟ᱾ ᱟᱨ ᱱᱚᱣᱟ ᱠᱚ ᱠᱟᱛᱷᱟ ᱜᱮᱵᱚᱱ ᱯᱟᱲᱦᱟᱣ ᱧᱟᱢ ᱮᱫᱟ ᱟᱯᱚᱥ ᱠᱟᱹᱢᱤ ᱨᱮᱭᱟᱜ 2 ᱦᱟᱹᱴᱤᱧ ᱨᱮᱱᱟᱜ ᱯᱟᱹᱦᱤᱞ ᱠᱟᱹᱞᱤ ᱠᱷᱚᱱ 4 ᱠᱟᱹᱞᱤ ᱦᱟᱹᱵᱤᱡ᱾ ᱯᱮᱱᱛᱮᱠᱳᱥᱛ ᱨᱮᱭᱟᱜ ᱫᱤᱱ ᱨᱮ ᱟᱹᱰᱤ ᱦᱟᱦᱟᱲᱟ ᱡᱤᱱᱤᱥ ᱦᱩᱭᱱᱟ᱾ ᱟᱨ ᱱᱚᱣᱟ ᱫᱚ ᱞᱟᱦᱟ ᱠᱷᱚᱱ ᱜᱮ ᱨᱚᱲ ᱞᱮᱱᱟ ᱡᱮ ᱪᱮᱫ ᱞᱮᱠᱟᱛᱮ ᱩᱱ ᱚᱠᱛᱮ ᱨᱮ ᱵᱟᱝ ᱫᱚ ᱫᱟᱲᱮ ᱛᱮ, ᱢᱮᱱᱠᱷᱟᱱ ᱤᱧ ᱨᱮᱱ ᱡᱤᱣᱤ ᱦᱚᱛᱮᱛᱮ ᱟᱯᱮ ᱱᱚᱣᱟ ᱠᱚ ᱡᱤᱱᱤᱥ ᱯᱮ ᱪᱤᱠᱟ ᱫᱟᱲᱮᱭᱟᱜᱼᱟ᱾ ᱟᱹᱰᱤ ᱡᱟᱹᱨᱩᱲ ᱜᱮᱭᱟ, ᱡᱟᱦᱟᱱᱟᱜ ᱜᱮ ᱥᱮᱣᱟ ᱨᱮᱭᱟᱜ ᱠᱟᱹᱢᱤ ᱨᱮᱵᱚᱱ ᱞᱟᱦᱟᱜ ᱠᱟᱱ ᱠᱷᱟᱡ, ᱠᱚᱭ ᱡᱚᱝ ᱫᱚ ᱟᱹᱰᱤ ᱡᱟᱹᱨᱩᱲ ᱜᱮᱭᱟ᱾ ᱱᱚᱣᱟ ᱠᱚᱭ ᱡᱚᱝ ᱡᱮ, "ᱮ ᱥᱚᱱᱚᱛ ᱡᱤᱣᱤ, ᱜᱚᱲᱚᱣᱟᱹᱧ ᱢᱮ, ᱯᱮᱨᱮᱡᱤᱧ ᱢᱮ᱾" ᱟᱛᱢᱟ ᱨᱮᱭᱟᱜ ᱟᱹᱭᱩᱨ ᱵᱮᱜᱚᱨ ᱛᱮ ᱡᱟᱦᱟᱱᱟᱜ ᱵᱚᱱ ᱥᱮᱣᱟᱭᱮᱫ ᱠᱟᱱ ᱠᱷᱟᱡ, ᱚᱱᱟ ᱨᱮᱭᱟᱜ ᱡᱚ ᱫᱚ ᱵᱟᱵᱚᱱ ᱧᱮᱞ ᱫᱟᱲᱮᱭᱟᱜᱼᱟ᱾ ᱟᱨ ᱢᱩᱪᱟᱹᱫ ᱨᱮ ᱢᱚᱬᱮ ᱡᱤᱱᱤᱥ ᱚᱠᱟᱴᱟᱜ ᱵᱚᱱ ᱧᱮᱞ ᱧᱟᱢ ᱮᱫᱟ, 50 ᱠᱟᱹᱞᱤ ᱠᱷᱚᱱ 53 ᱠᱟᱹᱞᱤ ᱦᱟᱹᱵᱤᱡ, ᱚᱱᱟ ᱫᱚ ᱠᱷᱟᱥ ᱠᱟᱛᱷᱟ ᱫᱚ ᱱᱤᱭᱟᱹ ᱜᱮ ᱡᱮ ᱟᱨᱮ ᱵᱷᱚᱨᱟ ᱠᱚ ᱠᱟᱱ ᱛᱩᱞᱩᱡ ᱜᱮ ᱩᱱᱠᱩᱭᱮ ᱵᱟᱹᱜᱤᱭᱟᱫ ᱠᱚᱣᱟ ᱟᱨ ᱥᱮᱨᱢᱟ ᱛᱮᱭᱮ ᱨᱟᱠᱟᱵ ᱤᱫᱤ ᱚᱪᱚᱭᱮᱱᱟ᱾ ᱟᱨ ᱡᱟᱣᱜᱮ ᱢᱩᱱᱫᱤᱞ ᱨᱮ ᱦᱮᱡ ᱠᱟᱛᱮ ᱤᱥᱥᱚᱨ ᱠᱚ ᱥᱟᱨᱦᱟᱣ ᱤᱫᱤ ᱠᱟᱱ ᱛᱟᱦᱮᱸ ᱠᱟᱱᱟ᱾ ᱯᱨᱚᱵᱷᱩ ᱡᱤᱥᱩ ᱢᱟᱥᱤᱭᱟᱜ ᱨᱟᱠᱟᱵᱚᱜ ᱫᱚ ᱱᱚᱣᱟ ᱥᱚᱫᱚᱨ ᱫᱟ ᱡᱮ ᱩᱱᱤ ᱫᱚ ᱢᱤᱫᱴᱮᱡ ᱴᱷᱚᱱᱚᱠ ᱧᱟᱢᱤᱡ ᱤᱥᱥᱚᱨ ᱠᱟᱱᱟᱭ᱾ ᱩᱱᱤᱭᱟᱜ ᱮᱠᱛᱤᱭᱟᱹᱨᱤ ᱢᱮᱱᱟᱜᱼᱟ, ᱩᱱᱤ ᱴᱷᱮᱡ ᱚᱫᱷᱤᱠᱟᱨ ᱢᱮᱱᱟᱜᱼᱟ, ᱚᱱᱟ ᱵᱚᱱ ᱧᱮᱞ ᱫᱟᱲᱮᱭᱟᱜᱼᱟ᱾ ᱪᱮᱞᱟ ᱠᱚᱫᱚ ᱵᱟᱠᱚ ᱱᱤᱨᱟᱥ ᱞᱮᱱᱟ, ᱵᱟᱠᱚ ᱦᱟᱫᱚᱥ ᱞᱮᱱᱟ᱾ ᱩᱱᱠᱩ ᱫᱚᱠᱚ ᱨᱟᱹᱥᱠᱟᱹᱭᱮᱱᱟ ᱟᱨ ᱥᱟᱨᱦᱟᱣ ᱠᱮᱫᱮᱭᱟᱠᱚ᱾ ᱟᱵᱚᱨᱮᱱ ᱢᱟᱨᱟᱝ ᱱᱟᱭᱠᱮ ᱫᱚ ᱥᱤᱨᱢᱟ ᱨᱮ ᱢᱮᱱᱟᱭᱟ᱾ ᱟᱵᱚᱨᱮᱱ ᱢᱟᱨᱟᱝ ᱱᱟᱭᱠᱮ ᱥᱤᱨᱢᱟ ᱨᱮ ᱢᱮᱱᱟᱭᱟ᱾ ᱪᱮᱫ ᱞᱮᱠᱟ ᱵᱚᱱ ᱟᱴᱠᱟᱨ ᱫᱟ? ᱚᱱᱟ ᱤᱭᱟᱹᱛᱮ ᱟᱵᱚᱣᱟᱜ ᱯᱟᱹᱛᱭᱟᱹᱣ ᱮᱠᱮᱱ ᱜᱤᱨᱡᱟᱹ ᱚᱲᱟᱜ ᱦᱟᱹᱵᱤᱡ ᱡᱮᱢᱚᱱ ᱟᱞᱚ ᱛᱟᱦᱮᱱ, ᱮᱠᱮᱱ ᱟᱴᱷᱣᱟᱨ ᱦᱤᱞᱳᱜ ᱦᱟᱹᱵᱤᱡ ᱢᱚᱛᱚᱡ ᱫᱚ ᱟᱞᱚ ᱛᱟᱦᱮᱱ, ᱢᱮᱱᱠᱷᱟᱱ ᱡᱟᱣ ᱦᱤᱞᱳᱜ ᱫᱮᱞᱟ ᱩᱱᱤ ᱵᱚᱱ ᱥᱟᱨᱦᱟᱣᱮᱭᱟ᱾ ᱢᱩᱥᱠᱤᱞ ᱚᱠᱛᱮ ᱨᱮᱦᱚᱸ ᱫᱮᱞᱟ ᱨᱟᱹᱥᱠᱟᱹ ᱨᱮᱵᱚᱱ ᱛᱟᱦᱮᱱᱟ᱾ ᱮᱱᱛᱮ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱜᱚᱡ ᱠᱷᱚᱱᱮ ᱡᱤᱣᱮᱫ ᱵᱮᱨᱮᱫ ᱠᱟᱱᱟ ᱟᱨ ᱥᱮᱨᱢᱟ ᱛᱮ ᱨᱟᱠᱟᱵ ᱠᱟᱱᱟ, ᱟᱨ ᱢᱤᱫ ᱫᱤᱱ ᱦᱤᱞᱳᱜ ᱩᱱᱤ ᱥᱟᱶᱛᱮ ᱟᱵᱚ ᱦᱚᱸᱵᱚᱱ ᱪᱟᱞᱟᱜᱼᱟ᱾ ᱢᱩᱪᱟᱹᱫ ᱨᱮ ᱫᱮᱞᱟ ᱵᱚᱱ ᱫᱤᱥᱟᱹᱭᱟ, ᱯᱨᱚᱵᱷᱩ ᱡᱤᱥᱩ ᱢᱟᱹᱥᱤᱭᱟᱜ ᱫᱩᱠ ᱟᱨ ᱡᱤᱣᱮᱫ ᱵᱮᱨᱮᱫᱚᱜ ᱫᱚ ᱟᱵᱚᱣᱟᱜ ᱟᱹᱰᱤ ᱢᱟᱨᱟᱝ ᱟᱸᱥ ᱠᱟᱱ ᱛᱟᱵᱚᱱᱟ᱾ ᱢᱚᱱᱮ ᱟᱹᱪᱩᱨ ᱟᱨ ᱤᱠᱟᱹ, ᱚᱱᱟ ᱠᱟᱱ ᱜᱮᱛᱟᱵᱚᱱᱟ ᱥᱟᱸᱫᱮᱥ ᱫᱚ᱾ ᱟᱨ ᱜᱚᱦᱟ ᱵᱮᱱᱟᱜ ᱦᱩᱭᱩᱜ ᱛᱟᱵᱚᱱᱟ, ᱚᱱᱟ ᱠᱟᱱᱟ ᱟᱵᱚᱣᱟᱜ ᱡᱤᱢᱢᱮᱫᱟᱨᱤ᱾ ᱟᱨ ᱥᱚᱱᱚᱛ ᱡᱤᱣᱤ ᱫᱚ ᱟᱵᱚᱨᱮᱱ ᱫᱟᱲᱮ ᱠᱟᱱᱟᱭ᱾ ᱟᱨ ᱥᱟᱨᱦᱟᱣ, ᱤᱥᱚᱨ ᱥᱟᱨᱦᱟᱣᱮ ᱫᱚ ᱟᱵᱚᱣᱟᱜ ᱱᱚᱣᱟ ᱫᱷᱟᱹᱨᱛᱤ ᱨᱮᱭᱟᱜ ᱡᱤᱭᱚᱱ ᱠᱟᱱ ᱛᱟᱵᱚᱱᱟ᱾ ᱪᱮᱫ ᱪᱤᱠᱟᱭ ᱦᱩᱭᱩᱜᱼᱟ? ᱪᱮᱫ ᱟᱢ ᱮᱠᱮᱱ ᱟᱸᱡᱚᱢᱤᱡ ᱦᱚᱲ ᱠᱟᱱᱟᱢ ᱥᱮ ᱥᱟᱹᱨᱤ ᱥᱟᱹᱨᱤ ᱜᱚᱦᱟ ᱦᱚᱸᱢ ᱵᱮᱱᱟᱣ ᱥᱟᱱᱟᱭᱮᱫ ᱢᱮᱭᱟ? ᱫᱮᱞᱟ, ᱱᱤᱭᱟᱹ ᱦᱟᱯᱛᱟ ᱠᱚᱢ ᱥᱮ ᱠᱚᱢ ᱡᱟᱦᱟᱸᱭ ᱢᱤᱫ ᱦᱚᱲ ᱴᱷᱮᱡ ᱡᱤᱥᱩ ᱢᱟᱹᱥᱤ ᱪᱮᱫ ᱮ ᱪᱤᱠᱟ ᱠᱮᱫᱟᱭ, ᱚᱱᱟ ᱵᱟᱵᱚᱛ ᱨᱮᱵᱚᱱ ᱜᱟᱞᱢᱟᱨᱟᱣᱟ ᱟᱨ ᱪᱮᱫ ᱞᱮᱠᱟᱛᱮ ᱵᱷᱟᱹᱜᱤ ᱥᱚᱢᱵᱟᱫ ᱵᱚᱱ ᱞᱟᱹᱭ ᱫᱟᱲᱮᱭᱟᱠᱚ, ᱚᱱᱟ ᱞᱟᱹᱜᱤᱫ ᱛᱮᱵᱚᱱ ᱠᱩᱨᱩᱢᱩᱴᱩᱭᱟ᱾ ᱫᱤᱱᱟᱹᱢ ᱦᱤᱞᱳᱜ ᱠᱚᱭ ᱡᱚᱝ ᱛᱟᱵᱚᱱ ᱯᱮ, "ᱮ ᱯᱨᱚᱵᱷᱩ, ᱟᱢᱟᱜ ᱠᱟᱹᱢᱤ ᱞᱟᱹᱜᱤᱫ ᱛᱮ ᱤᱧ ᱞᱟᱲᱪᱟᱲᱤᱧ ᱢᱮ᱾" ᱟᱨ ᱯᱨᱚᱵᱷᱩᱭ ᱵᱷᱚᱨ ᱵᱚᱱᱟ᱾ ᱱᱤᱭᱟᱹ ᱦᱩᱰᱤᱧ ᱠᱟᱛᱷᱟ ᱛᱮ ᱤᱥᱚᱨ ᱟᱵᱚᱭ ᱵᱷᱚᱨ ᱵᱚᱱ ᱢᱟ᱾ ᱫᱮᱞᱟ ᱵᱚᱱ ᱠᱚᱭ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱡᱤᱣᱮᱫ ᱤᱥᱚᱨ ᱵᱟᱵᱟ, ᱥᱟᱹᱨᱤ ᱥᱟᱹᱨᱤ ᱟᱢ ᱱᱚᱣᱟ ᱫᱷᱟᱹᱨᱛᱤ ᱠᱷᱚᱱᱮᱢ ᱪᱟᱞᱟᱣ ᱮᱱᱟ ᱟᱨ ᱦᱩᱠᱩᱢᱟᱜ ᱠᱚᱣᱟᱢ ᱟᱢᱨᱮᱱ ᱪᱮᱞᱟ ᱠᱚ, ᱟᱨ ᱛᱤᱦᱤᱧ ᱚᱱᱟ ᱦᱩᱠᱩᱢ ᱜᱮ ᱟᱞᱮ ᱦᱚᱸᱞᱮ ᱦᱟᱛᱟᱣ ᱮᱫᱟ ᱟᱨ ᱞᱮ ᱢᱮᱱ ᱦᱚᱪᱚᱭᱮᱫᱟ ᱡᱮ ᱛᱤᱦᱤᱧ ᱚᱠᱚᱭ ᱠᱚ ᱛᱟᱞᱟᱨᱮ ᱢᱮᱱᱟᱜ ᱞᱮ, ᱥᱚᱢᱟᱡᱽ, ᱜᱷᱟᱨᱚᱸᱡᱽ ᱨᱮᱱ, ᱯᱮᱲᱟ ᱦᱚᱲ ᱠᱚ ᱛᱟᱞᱟᱨᱮ, ᱯᱨᱚᱵᱷᱩ, ᱟᱢᱟᱜ ᱵᱷᱟᱹᱜᱤ ᱥᱚᱢᱵᱟᱫ, ᱠᱟᱹᱭ ᱤᱠᱟᱹ ᱨᱮᱭᱟᱜ ᱥᱟᱸᱫᱮᱥ ᱡᱮᱢᱚᱱ ᱞᱮ ᱡᱟᱹᱦᱤᱨ ᱫᱟᱲᱮᱭᱟᱠᱚ, ᱟᱢ ᱜᱮ ᱟᱞᱮᱢ ᱜᱚᱲᱚ ᱞᱮᱭᱟ᱾ ᱟᱞᱮ ᱢᱤᱢᱤᱫ ᱠᱚ ᱥᱟᱶᱛᱮ ᱛᱟᱦᱮᱱ ᱢᱮ, ᱜᱚᱲᱚ ᱟᱞᱮ ᱢᱮ ᱯᱨᱚᱵᱷᱩ᱾ ᱵᱟᱹᱲᱛᱤ ᱪᱮᱫ ᱞᱮ ᱠᱚᱭᱟ? ᱦᱩᱰᱤᱧ ᱱᱮᱦᱚᱨ ᱠᱚᱭ ᱡᱚᱝ ᱡᱤᱥᱩ ᱧᱩᱛᱩᱢ ᱛᱮᱧ ᱠᱚᱭᱮᱫ ᱠᱟᱱᱟ, ᱟᱢᱮᱱ᱾ ᱡᱚᱛᱚ ᱠᱚ ᱟᱨ ᱢᱤᱫ ᱫᱚᱢ ᱡᱤᱥᱩ ᱢᱟᱨᱟᱝ ᱤᱥᱚᱨ ᱟᱯᱮ ᱡᱚᱛᱚ ᱦᱚᱲᱮ ᱵᱷᱚᱨ ᱯᱮ ᱢᱟ᱾ ᱡᱤᱥᱩ ᱨᱮᱭᱟᱜ ᱫᱟᱲᱮ ᱧᱩᱛᱩᱢ, ᱫᱩᱠ ᱛᱮᱛᱮᱱ ᱟᱨ ᱵᱷᱟᱵᱽᱱᱟ ᱦᱚᱸ ᱤᱫᱤ ᱡᱚᱝ ᱢᱮ ᱥᱟᱱᱟᱢ ᱥᱮᱫ᱾